ᱯᱚᱨᱤᱠᱠᱷᱟ ᱨᱮ ᱵᱟᱢ ᱚᱞ ᱠᱷᱟᱡ ᱧᱟᱢ ᱜᱮᱭᱟᱢ ᱡᱤᱨᱳ, ᱯᱚᱨᱤᱠᱠᱷᱟ ᱨᱮ ᱵᱟᱢ ᱚᱞ ᱠᱷᱟᱡ ᱧᱟᱢ ᱜᱮᱭᱟᱢ ᱡᱤᱨᱳ, ᱟᱨ ᱴᱷᱟᱨᱠᱤᱜᱤᱨᱤ ᱵᱟᱭ ᱵᱟᱹᱜᱤᱭᱮᱫ ᱱᱩᱭ ᱫᱚ ᱪᱮᱫ ᱞᱮᱠᱟᱱ ᱦᱤᱨᱳ? ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱤᱧ ᱯᱮ ᱧᱮᱞᱮᱧ ᱠᱟᱱᱟ, ᱯᱷᱤᱴ ᱮᱱᱰ ᱯᱷᱟᱭᱤᱱ ᱜᱮ ᱢᱤᱱᱟᱹᱧᱟ᱾ ᱳᱠᱮ᱾ ᱛᱚ ᱪᱚᱞᱚ, ᱛᱮᱦᱮᱧ ᱫᱚ ᱢᱤᱫᱴᱮᱱ ᱯᱟᱜᱽᱞᱟ ᱦᱚᱲ ᱥᱚᱸᱜᱮ ᱯᱚᱨᱤᱪᱚᱭ ᱯᱮᱭᱟ, ᱡᱟᱦᱟᱸᱭ ᱵᱷᱟᱭᱨᱟᱞ ᱞᱟᱹᱜᱤᱫ ᱡᱚᱛᱚ ᱠᱤᱪᱷᱩᱭ ᱠᱚᱨᱟᱣ ᱫᱟᱲᱮᱭᱟᱜᱼᱟ᱾ ᱵᱚᱞᱮᱱ ᱠᱤ? ᱦᱮᱸ, ᱮᱠᱫᱚᱢ ᱴᱷᱤᱠ ᱯᱮ ᱟᱸᱡᱚᱢ ᱫᱟ᱾ ᱠᱚᱠᱷᱚᱱᱳ ᱠᱚᱠᱷᱚᱱᱳ ᱟᱡ ᱵᱟᱹᱦᱩᱣᱟᱜ ᱟᱝᱜᱽᱨᱚᱵ ᱦᱚᱨᱚᱜ ᱠᱟᱛᱮ ᱯᱷᱳᱴᱳᱭ ᱥᱩᱴᱟ, ᱟᱵᱟᱨ ᱠᱚᱠᱷᱚᱱᱳ ᱠᱚᱠᱷᱚᱱᱳ ᱢᱟ ᱱᱟᱝᱴᱟ ᱠᱟᱛᱮ ᱦᱚᱸ ᱯᱷᱳᱴᱳᱭ ᱥᱩᱴᱟ᱾ What? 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 ᱛᱚ ᱪᱚᱞᱚ, ᱟᱨ ᱯᱷᱟᱞᱛᱩ ᱵᱟᱝ ᱵᱚᱠᱟᱣ ᱠᱟᱛᱮ ᱛᱮᱦᱮᱧᱟᱜ ᱵᱷᱤᱰᱤᱭᱳ ᱫᱚᱵᱚᱱ ᱥᱩᱨᱩ ᱞᱮᱜᱮ᱾ ᱟᱨ ᱦᱮᱸ, ᱤᱧᱟᱹᱜ ᱪᱮᱱᱮᱞ ᱡᱩᱫᱤ ᱯᱮ ᱱᱟᱣᱟ ᱠᱟᱱᱟ, ᱛᱟᱦᱚᱞᱮ ᱤᱧᱟᱹᱜ ᱪᱮᱱᱮᱞ ᱥᱟᱵᱥᱠᱨᱟᱭᱤᱵ ᱠᱟᱛᱮ ᱯᱟᱥ ᱨᱮᱭᱟᱜ ᱜᱷᱚᱱᱴᱟ ᱡᱳᱨ ᱛᱮ ᱵᱟᱡᱟᱣ ᱯᱮ, ᱡᱟᱛᱮ ᱱᱮᱠᱥᱴ ᱵᱷᱤᱰᱤᱭᱳ ᱵᱟᱝ ᱢᱤᱥᱚᱜᱚᱜ᱾ ᱛᱚ ᱪᱚᱞᱚ ᱵᱚᱱ ᱥᱩᱨᱩ ᱞᱮᱜᱮ᱾ ᱮᱠᱥᱚᱱ! ᱛᱚ ᱱᱩᱭ ᱢᱟᱹᱱᱢᱤ ᱫᱚ ᱥᱚᱵ ᱥᱚᱢᱚᱭ ᱱᱟᱱᱟᱱ ᱜᱷᱚᱴᱚᱱᱟ ᱜᱷᱚᱴᱟᱣ ᱛᱟᱦᱮᱱ ᱜᱮ, ᱡᱮᱢᱚᱱ ᱠᱚᱠᱷᱚᱱᱳ ᱟᱡ ᱵᱟᱹᱦᱩᱣᱟᱜ ᱟᱝᱜᱽᱨᱚᱵ ᱮ ᱦᱚᱨᱚᱜ ᱠᱟᱛᱮ ᱯᱷᱳᱴᱳᱭ ᱥᱩᱴᱟ, ᱟᱵᱟᱨ ᱠᱚᱠᱷᱚᱱᱳ ᱱᱟᱝᱴᱟ ᱠᱟᱛᱮ ᱯᱷᱳᱴᱳᱭ ᱥᱩᱴᱟ᱾ ᱛᱚ ᱱᱤᱛᱚᱜ ᱫᱚ ᱱᱤᱥᱪᱚᱭ ᱵᱚ ᱵᱩᱡᱽ ᱧᱟᱢ ᱠᱟᱫᱟ ᱡᱮ ᱚᱠᱚᱭ ᱱᱤᱭᱮ ᱠᱟᱛᱷᱟᱧ ᱢᱮᱱᱫᱟ᱾ ᱛᱚ ᱪᱚᱞᱚ, ᱛᱮᱦᱮᱧ ᱫᱚ ᱱᱩᱭ ᱢᱟᱹᱱᱢᱤ ᱱᱤᱭᱮ ᱜᱮᱵᱚᱱ ᱠᱷᱮᱞᱟ᱾ আসো খেলবো, খেলা হবে, খেলা হবে। ᱛᱚ ᱱᱩᱭ ᱢᱟᱹᱱᱢᱤ ᱫᱚ ᱦᱩᱭᱩᱜ ᱠᱟᱱᱟ ᱢᱤᱫᱴᱮᱱ ᱵᱚᱞᱤᱣᱩᱰ ᱨᱮᱱ ᱱᱟᱢ ᱠᱚᱨᱟ ᱦᱤᱨᱳ᱾ ᱛᱚᱵᱩ ᱱᱩᱭ ᱫᱚ ᱱᱟᱝᱴᱟ ᱜᱤᱨᱤ ᱫᱚ ᱵᱟᱭ ᱵᱟᱹᱜᱤᱭᱟᱜ ᱠᱟᱱᱟ᱾ ᱠᱚᱠᱷᱚᱱᱳ ᱟᱡ ᱵᱟᱹᱦᱩᱣᱟᱜ ᱟᱝᱜᱽᱨᱚᱵ ᱦᱚᱨᱚᱜ ᱠᱟᱛᱮ ᱯᱷᱳᱴᱳᱭ ᱥᱩᱴ ᱫᱟ, ᱟᱵᱟᱨ ᱯᱟᱨᱴᱤ ᱨᱮ ᱪᱟᱞᱟᱜ ᱠᱟᱱᱟ, ᱠᱚᱠᱷᱚᱱᱳ ᱟᱵᱟᱨ ᱱᱟᱝᱴᱟ ᱠᱟᱛᱮ ᱦᱚᱸᱭ ᱯᱷᱳᱴᱳᱜ ᱠᱟᱱᱟ᱾ ছি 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 ছি। ᱠᱤᱱᱛᱩ ᱱᱤᱛᱚᱜ ᱢᱟ ᱥᱚᱵ ᱨᱮᱠᱚᱨᱰ ᱮᱢ ᱨᱟᱹᱯᱩᱫ ᱟᱠᱟᱫ᱾ ᱡᱟᱦᱟᱸᱭ ᱚᱠᱚᱭ ᱵᱟᱝ ᱠᱚ ᱠᱚᱨᱟᱣ ᱫᱟᱲᱮ ᱠᱟᱫᱟ, ᱚᱱᱟ ᱱᱩᱭᱮ ᱠᱚᱨᱟᱣ ᱠᱟᱛᱮ ᱩᱫᱩᱜ ᱟᱠᱟᱫᱟᱭ᱾ সত্যি? 100% সত্যি। ᱦᱮᱸ, ᱮᱠᱫᱚᱢ ᱴᱷᱤᱠ ᱯᱮ ᱟᱸᱡᱚᱢ ᱫᱟ᱾ ᱡᱟᱦᱟᱸᱭ ᱵᱟᱝ ᱠᱚ ᱠᱚᱨᱟᱣ ᱫᱟᱲᱮ ᱠᱟᱫᱟ, ᱱᱩᱭ ᱚᱱᱟᱭ ᱠᱚᱨᱟᱣ ᱠᱟᱫᱟ᱾ ᱟᱨ ᱚᱱᱟ ᱫᱚ ᱦᱩᱭᱩᱜ ᱠᱟᱱᱟ, ᱱᱩᱭ ᱢᱤᱫᱴᱮᱱ ᱯᱟᱱᱩ ᱥᱴᱟᱨ ᱥᱟᱛᱮ ᱢᱤᱫᱴᱮᱱ ᱮᱰ ᱮ ᱠᱚᱨᱟᱣ ᱠᱟᱫᱟ᱾ What? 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 ᱦᱮᱸ, ᱟᱨ ᱡᱟᱦᱟᱸ ᱱᱤᱛᱚᱜ ᱫᱚ ᱫᱚᱢᱮ ᱵᱷᱟᱭᱨᱟᱞᱚᱜ ᱠᱟᱱ, ᱟᱨ ᱡᱮ ᱥᱮ ᱯᱟᱱᱩ ᱥᱴᱟᱨ ᱫᱚ ᱵᱟᱝ, ᱟᱢᱨᱮᱱ ᱤᱧᱨᱮᱱ ᱥᱚᱵᱟᱨ ᱯᱷᱮᱵᱟᱨᱤᱴ ᱡᱚᱱᱤ ᱫᱟᱫᱟ᱾ पे कभी फूल नहीं खिलता। क्या मतलब? किशु, चुप। ᱦᱮᱸ, ᱮᱠᱫᱚᱢ ᱟᱯᱮ ᱴᱷᱤᱠ ᱯᱮ ᱟᱸᱡᱚᱢ ᱫᱟ, ᱡᱚᱱᱤ ᱫᱟᱫᱟ᱾ ᱮᱵᱟᱨ ᱟᱯᱮ ᱜᱮ ᱢᱚᱱᱮᱭ ᱯᱮ, ᱱᱚᱣᱟ ᱠᱚᱫᱚ ᱠᱤ ᱢᱟᱱᱟᱜᱼᱟ? ᱵᱚᱞᱤᱣᱩᱰ ᱨᱮᱱ ᱦᱤᱨᱳ ᱠᱚ ᱯᱟᱱᱩ ᱥᱴᱟᱨ ᱥᱟᱛᱮ ᱮᱰ ᱠᱚ ᱠᱚᱨᱟᱣ ᱫᱟ᱾ ᱮᱵᱟᱨ ᱯᱟᱱᱩ ᱥᱴᱟᱨ ᱢᱟᱱᱮ, ᱯᱟᱱᱩ ᱥᱴᱟᱨ ᱠᱚᱫᱚ ᱮᱵᱟᱨᱮ ᱦᱚᱞᱤᱣᱩᱰ ᱵᱳᱭ ᱨᱮ, ᱥᱚᱨᱤ, ᱵᱚᱞᱤᱣᱩᱰ ᱵᱳᱭ ᱨᱮ ᱦᱮᱡ ᱵᱟᱹᱠᱤ ᱦᱮᱱᱟᱜ ᱛᱟᱠᱚᱣᱟ᱾ ᱮᱰ ᱢᱟᱯᱮ ᱠᱚᱨᱟᱣ ᱠᱮᱫ, ᱮᱵᱟᱨᱮ ᱡᱚᱱᱤ ᱥᱤᱱᱮᱢᱟ ᱯᱩᱨᱟᱹᱣᱮᱱ, ᱮᱵᱟᱨᱮ ᱢᱤᱭᱟ ᱠᱷᱟᱞᱤᱯᱟ ᱥᱚᱸᱜᱮ ᱟᱨ ᱢᱤᱫᱴᱮᱡ ᱠᱚᱨᱟᱣ ᱯᱮ ᱡᱟᱦᱟᱱᱟᱜ ᱮᱰ, ᱵᱷᱟᱹᱞᱤ ᱦᱩᱭᱩᱜᱼᱟ, ᱠᱚᱱᱰᱚᱢ ᱨᱮᱭᱟᱜ ᱮᱰ᱾ ये बड़ी अच्छी बात कही आप। ᱪᱷᱤ ᱪᱷᱤ ᱪᱷᱤ, ᱟᱨ ᱛᱤᱱᱟᱹᱜ ᱞᱟᱛᱟᱨ ᱠᱚ ᱟᱬᱜᱚᱱᱟ ᱵᱚᱞᱤᱣᱩᱰ ᱵᱟᱞᱟ ᱫᱚ᱾ ᱵᱷᱤᱰᱤᱭᱳ, ᱟᱫᱚ ᱦᱟᱱᱟ ᱵᱳᱭ ᱨᱮᱭᱟᱜ ᱢᱟ ᱰᱮᱠᱮ ᱯᱮ ᱜᱩᱛᱩᱭᱮᱫ ᱜᱮ, ᱟᱨ ᱱᱤᱛᱚᱜ ᱫᱚ ᱟᱨᱚ ᱦᱤᱨᱳ ᱠᱚᱦᱚᱸ ᱩᱞᱴᱟᱹ ᱯᱷᱩᱞᱴᱟᱹ ᱡᱤᱱᱤᱥ ᱠᱚ ᱠᱚᱨᱟᱣ ᱮᱫᱟ᱾ ᱪᱷᱤ, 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 ᱪᱷᱤ᱾ ᱞᱟᱡᱟᱜ ᱯᱮ ᱛᱷᱚᱲᱟ ᱜᱟᱱ ᱫᱚ᱾ ᱵᱚᱞᱤᱣᱩᱰ ᱨᱮ ᱴᱟᱠᱟ ᱵᱟᱯᱮ ᱧᱟᱢ ᱮᱫᱟ ᱵᱳᱭ ᱠᱚᱨᱟᱣ ᱠᱟᱛᱮ, ᱡᱮ ᱯᱟᱱᱩ ᱥᱴᱟᱨ ᱥᱮᱫ ᱯᱮ ᱠᱷᱟᱹᱲᱚᱜ ᱠᱟᱱᱟ? ᱪᱷᱤ᱾ ছি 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 ছি। লজ্জা লাগা দরকার, এ খুব দারুণ লজ্জার ব্যাপার। ᱢᱮᱱᱫᱟᱹᱧ, ᱮ ᱨᱚᱱᱵᱤᱨ ᱯᱟᱜᱽᱞᱟ, ᱮᱰ ᱢᱟᱢ ᱠᱚᱨᱟᱣ ᱠᱮᱫ, ᱮᱵᱟᱨ ᱱᱩᱭ ᱟᱢᱟᱜ ᱚᱲᱟᱜ ᱤᱫᱤᱭᱟ᱾ ᱡᱟᱦᱟᱸ ᱟᱢ ᱵᱟᱢ ᱠᱚᱨᱟᱣ ᱫᱟᱲᱮᱭᱟᱜ ᱠᱟᱱᱟ, ᱱᱩᱭ ᱠᱚᱨᱟᱣ ᱠᱟᱛᱮ ᱩᱫᱩᱜ ᱟᱢᱟᱭ᱾ ᱢᱟᱱᱮ ᱱᱩᱭ ᱟᱭᱳᱣᱟᱜ ᱪᱮᱫ ᱞᱮᱠᱟ ᱛᱟᱞᱟ ᱠᱷᱳᱲ ᱠᱟᱛᱮ ᱪᱟᱹᱵᱤ ᱡᱷᱤᱡ ᱮ, ᱪᱟᱹᱵᱤ ᱠᱷᱳᱲ ᱠᱟᱛᱮ ᱛᱟᱞᱟᱭ ᱡᱷᱤᱡ ᱮᱫ ᱛᱟᱭᱟ᱾ ᱦᱩᱭ ᱚᱱᱠᱟ ᱜᱮ ᱟᱢ ᱵᱟᱹᱦᱩ ᱟᱭ ᱡᱷᱤᱡ ᱛᱟᱭᱟ᱾ ᱟᱢ ᱢᱟ ᱱᱤᱛ ᱯᱚᱨᱡᱚᱱᱛᱚ ᱵᱟᱢ ᱯᱨᱮᱜᱱᱮᱱᱴ ᱫᱟᱲᱮᱭᱟᱫᱮ, ᱱᱩᱭ ᱢᱤᱫ ᱫᱤᱱ ᱛᱮ ᱟᱢ ᱵᱟᱹᱦᱩᱭ ᱯᱨᱮᱜᱱᱮᱱᱴ ᱜᱚᱫ ᱠᱟᱭᱟ᱾ ᱛᱟᱨᱯᱚᱨᱮ ᱟᱢ ᱵᱟᱹᱦᱩᱣᱟᱜ ᱠᱚᱞᱮ ᱨᱮ ᱢᱤᱫᱴᱤᱡ ᱠᱟᱹᱴᱤᱡ ᱴᱟᱠᱞᱟᱭ ᱠᱷᱮᱞ ᱵᱟᱲᱟᱭᱟ, ᱢᱟᱱᱮ ᱠᱟᱹᱴᱤᱡ ᱡᱚᱱᱥᱤᱱᱮ ᱠᱷᱮᱞ ᱵᱟᱲᱟᱭᱟ᱾ ᱯᱟᱱᱩ ᱥᱴᱟᱨ ᱥᱚᱸᱜᱮ ᱮᱰ ᱠᱚᱨᱟᱣ ᱨᱮ ᱟᱹᱰᱤ ᱥᱚᱠ ᱛᱟᱢ ᱵᱟᱝ? ᱛᱚᱵᱮ ᱜᱮᱢ ᱵᱩᱡᱽ ᱩᱛᱟᱹᱨᱟ ᱪᱮᱫ ᱞᱮᱠᱟᱱ ᱯᱟᱱᱩ ᱥᱴᱟᱨ ᱠᱟᱱᱟᱭ ᱱᱩᱭ᱾ बात तो सही है। ᱡᱚᱛᱚ᱾ ᱛᱚ ᱡᱟᱭᱦᱳᱠ, ᱛᱮᱦᱮᱧᱟᱜ ᱵᱷᱤᱰᱤᱭᱳ ᱫᱚ ᱱᱚᱰᱮ ᱯᱚᱨᱡᱚᱱᱛᱚ ᱜᱮ᱾ ᱵᱷᱤᱰᱤᱭᱳ ᱡᱩᱫᱤ ᱵᱷᱟᱞᱮ ᱯᱮ ᱟᱹᱭᱠᱟᱹᱣ ᱠᱮᱫᱟ, ᱛᱟᱦᱚᱞᱮ ᱢᱤᱫᱴᱮᱡ ᱵᱷᱤᱰᱤᱭᱳ ᱨᱮ ᱞᱟᱭᱤᱠ ᱯᱮ ᱮᱢᱟ᱾ ᱪᱮᱱᱮᱞ ᱡᱩᱫᱤ ᱱᱟᱣᱟ ᱠᱟᱱᱟ, ᱛᱟᱦᱚᱞᱮ ᱪᱮᱱᱮᱞ ᱚᱵᱚᱥᱥᱳᱭ ᱥᱟᱵᱥᱠᱨᱟᱭᱤᱵ ᱠᱟᱛᱮ ᱵᱮᱞ ᱜᱷᱚᱱᱴᱟ ᱡᱳᱨ ᱛᱮᱯᱮ ᱫᱟᱵᱟᱣᱟ, ᱡᱟᱛᱮ ᱱᱚᱝᱠᱟᱱᱟᱜ ᱜᱮ ᱱᱚᱛᱩᱱ ᱱᱚᱛᱩᱱ ᱵᱷᱤᱰᱤᱭᱳ ᱡᱚᱛᱚ ᱦᱚᱲ ᱠᱷᱚᱱ ᱞᱟᱦᱟ ᱨᱮᱯᱮ ᱧᱟᱢ ᱫᱟᱲᱮᱭᱟᱜᱼᱟ᱾ ᱛᱚ ᱫᱮᱠᱷᱟ ᱦᱩᱭᱩᱜ ᱠᱟᱱᱟ ᱮᱴᱟᱜ ᱵᱷᱤᱰᱤᱭᱳ ᱨᱮ, ᱛᱚᱛᱚᱠᱷᱚᱱ ᱡᱚᱱᱱᱚ ᱵᱟᱭ᱾ With